ᱫᱚ ᱟᱹᱜᱩᱭ ᱢᱮ᱾ ᱚ ᱦᱚᱸ, ᱦᱤᱲᱤᱧ ᱠᱟᱜ ᱤᱧ ᱫᱟ, ᱡᱟᱛᱨᱟ ᱧᱮᱞ ᱪᱟᱞᱟᱜ ᱟᱹᱧ ᱢᱮᱱᱛᱮ, ᱟᱫᱚ ᱚᱱᱟᱜᱤᱧ ᱜᱩᱱᱟᱹᱱᱚᱜ ᱠᱟᱱᱟ᱾ ᱤᱧ ᱢᱟ ᱛᱤᱱᱟᱹᱜ ᱵᱟᱝ ᱦᱮᱨᱮᱞ ᱞᱟᱜᱟᱣ ᱟᱹᱧ ᱠᱟᱱᱟ᱾ ᱦᱮᱨᱮᱞ ᱫᱚ ᱵᱟᱠᱷᱟᱡ ᱢᱟ ᱵᱟᱝ ᱞᱟᱜᱟᱜᱼᱟ, ᱵᱮᱜᱚᱨ ᱦᱮᱨᱮᱞ ᱛᱮᱢ ᱛᱟᱦᱮᱱᱟ᱾ ᱱᱚᱛᱮ ᱟᱞᱚᱢ ᱤᱭᱟᱹ ᱵᱟᱲᱟᱭᱟ᱾ ᱱᱚᱛᱮ ᱫᱚ ᱤᱫᱤ ᱫᱟ, ᱱᱚᱜᱼᱚᱭ ᱱᱟ ᱥᱤᱢᱟᱹ ᱛᱟᱞᱟᱝ, ᱱᱚᱜᱼᱚᱭ ᱟᱢ ᱫᱚ ᱦᱟᱸᱰᱮ ᱮᱱᱮᱡ ᱠᱟᱱᱟ, ᱱᱚᱜᱼᱚᱭ ᱥᱤᱢᱟᱹ ᱛᱟᱞᱟᱝ, ᱟᱢ ᱫᱚ ᱚᱱᱛᱮ ᱡᱚᱜ ᱛᱟᱢ᱾ ᱢᱟᱨᱟᱝ ᱢᱟᱨᱟᱝ ᱡᱚᱡᱚᱜ ᱫᱟ, ᱚᱱᱛᱮ ᱡᱚᱜ ᱛᱟᱢ, ᱟᱢ ᱫᱚ᱾ ᱮᱭ ᱱᱟ᱾ ᱪᱮᱫ ᱱᱟ? ᱢᱮᱞᱟ ᱧᱮᱞ ᱫᱚ ᱱᱟ ᱵᱟᱢ ᱪᱟᱞᱟᱜᱼᱟ? ᱢᱮᱞᱟ ᱧᱮᱞ? ᱦᱳᱭ, ᱤᱧ ᱦᱚᱸ ᱚᱱᱟ ᱠᱤᱪᱨᱤᱡ ᱤᱧ ᱮᱢᱟᱢ ᱠᱟᱱ ᱛᱟᱦᱮᱸᱫ᱾ ᱟᱨᱮ ᱱᱟ, ᱚᱱᱛᱮ ᱧᱮᱞ ᱛᱤᱱᱟᱹᱜ ᱥᱮ ᱜᱚᱜᱚᱜᱼᱟ ᱱᱟ, ᱪᱮᱫ ᱞᱮᱠᱟ ᱠᱟᱱ ᱛᱤᱧᱟᱹ? ᱱᱟᱯᱟᱭ ᱜᱮ, ᱱᱟᱯᱟᱭ ᱜᱮ, ᱟᱹᱰᱤ ᱱᱟᱯᱟᱭ ᱧᱮᱞᱚᱜ ᱠᱟᱱ ᱛᱟᱢᱟ᱾ ᱟᱯᱮ ᱢᱟᱹᱭ ᱟᱡ ᱵᱟᱹᱵᱩ ᱢᱟ ᱥᱟᱡᱟᱣ ᱥᱟᱯᱲᱟᱣ ᱠᱷᱩᱞᱟᱹᱣ ᱠᱟᱜ ᱢᱮ ᱫᱚ, ᱤᱧ ᱢᱟ ᱞᱤᱯᱤᱥᱴᱤᱠ ᱞᱮᱠᱟᱭ ᱠᱤᱨᱤᱧ ᱠᱟᱜ ᱢᱮ ᱫᱚ᱾ ᱟᱫᱚ ᱱᱟ, ᱟᱢ ᱫᱚ ᱵᱟᱢ ᱠᱷᱩᱞᱟᱹᱣ ᱟᱫ ᱢᱮᱭᱟ? ᱵᱟᱭ ᱠᱷᱩᱞᱟᱹᱣ ᱫᱤᱧᱟ, ᱤᱧ ᱫᱚ ᱠᱷᱮᱞ ᱫᱚ ᱱᱟ, ᱢᱤᱫ ᱨᱚᱠᱚᱢ ᱦᱟᱺᱰᱤ ᱜᱤᱧ ᱧᱩ ᱵᱟᱲᱟᱭᱟ᱾ ᱟᱫᱚ ᱱᱟ, ᱪᱮᱫ ᱛᱮᱵᱚᱱ ᱪᱟᱞᱟᱜᱼᱟ? ᱵᱟᱡᱟᱨ, ᱢᱮᱞᱟ ᱠᱚᱫᱚ? ᱮᱭ ᱱᱟ, ᱠᱚᱲᱟ ᱱᱚᱝᱠᱟ ᱛᱮᱠᱚ ᱯᱟᱨᱚᱢᱚᱜ ᱜᱮᱭᱟ᱾ ᱦᱳᱭ, ᱵᱩᱜᱤ ᱛᱮᱠᱚ ᱯᱟᱨᱚᱢᱚᱜ ᱠᱟᱱ᱾ ᱟᱫᱚ ᱩᱥᱟᱹᱨᱟ ᱥᱟᱯᱲᱟᱣ, ᱤᱧ ᱢᱟ ᱥᱮᱛᱟᱜ ᱛᱚᱨᱟ ᱜᱤᱧ ᱥᱟᱯᱲᱟᱣ ᱠᱟᱱᱟ᱾ ᱤᱧ ᱢᱟ ᱥᱟᱯᱲᱟᱣ ᱠᱟᱱ ᱯᱩᱛᱷᱤ ᱦᱚᱸ ᱵᱟᱹᱱᱩᱜ ᱛᱤᱧᱟᱹ, ᱵᱟᱝ ᱪᱟᱞᱟᱜ ᱠᱟᱱᱟ ᱞᱩᱜᱤ ᱠᱚ᱾ ᱮᱭ ᱱᱟ, ᱟᱫᱚ ᱪᱮᱫ ᱞᱮᱠᱟᱱ ᱠᱚᱲᱟ ᱢᱟᱞᱟᱝ ᱯᱚᱴᱟᱣ ᱠᱚᱣᱟ ᱢᱟᱥᱮ ᱞᱟᱹᱭ ᱢᱮ? ᱮᱭ ᱱᱟ, ᱞᱟᱡᱟᱣ ᱜᱤᱧ ᱟᱹᱭᱠᱟᱹᱣᱟ᱾ ᱩᱱᱤ ᱢᱟ ᱪᱟᱹᱠᱨᱤᱭᱟᱱ ᱠᱚᱲᱟ ᱤᱧ ᱧᱮᱞ ᱠᱩᱥᱤ ᱠᱟᱱ᱾ ᱦᱮᱸ ᱢᱟ, ᱪᱟᱹᱠᱨᱤᱭᱟᱱ ᱠᱚᱲᱟ? ᱦᱮᱸ, ᱦᱮᱱᱟ, ᱥᱩᱠ ᱱᱟ, ᱥᱩᱠ ᱧᱟᱢᱚᱜ᱾ ᱥᱩᱠ ᱧᱟᱢᱚᱜᱼᱟ ᱚᱱᱟ ᱪᱟᱹᱠᱨᱤᱭᱟᱱ ᱠᱚᱲᱟ ᱫᱚ᱾ ᱟᱫᱚ ᱚᱱᱟ ᱰᱩᱵᱤ ᱜᱮᱠᱚ ᱛᱟᱦᱮᱱ᱾ ᱰᱩᱵᱤ ᱫᱚᱢ ᱪᱤᱠᱟᱹᱭᱟ? ᱫᱟᱠᱟᱢ ᱧᱟᱢ ᱞᱮᱠᱷᱟᱡ ᱜᱮᱛᱚ᱾ ᱪᱮᱫ ᱮᱢ ᱢᱮᱱᱟ? ᱟᱫᱚ ᱱᱟ, ᱢᱤᱫ ᱫᱤᱱᱮ ᱛᱟᱦᱮᱱᱟ, ᱵᱟᱨ ᱫᱤᱱ ᱵᱟᱭ ᱛᱟᱦᱮᱱᱟ, ᱪᱮᱫ ᱞᱮᱠᱟ ᱛᱟᱦᱮᱱᱟ? ᱤᱧ ᱫᱚ ᱚᱱᱠᱟ ᱫᱚ ᱵᱟᱹᱧ ᱡᱟᱶᱟᱭᱚᱜᱼᱟ᱾ ᱤᱧ ᱫᱚ ᱚᱱᱟ ᱪᱟᱹᱠᱨᱤᱭᱟᱱ ᱠᱚᱲᱟ ᱴᱷᱮᱡ ᱜᱤᱧ ᱡᱟᱶᱟᱭᱚᱜᱼᱟ᱾ ᱢᱟ, ᱢᱟ, ᱟᱢ ᱫᱚ ᱟᱢᱟᱜ ᱥᱚᱝᱥᱟᱨ᱾ ᱢᱟ, ᱢᱟ, ᱦᱟᱱᱛᱮ ᱡᱚᱜ ᱛᱟᱢ᱾ ᱛᱟᱭᱚᱢ ᱛᱮᱞᱟᱝ ᱧᱟᱯᱟᱢᱟ, ᱦᱮᱸ? ᱦᱮᱡ ᱜᱚᱫᱚᱜ ᱢᱮ, ᱥᱟᱯᱲᱟᱣ ᱜᱚᱫᱚᱜ ᱢᱮ, ᱤᱧ ᱢᱟᱧ ᱥᱟᱹᱛ ᱠᱟᱱᱟ᱾ ᱦᱮᱸ, ᱦᱤᱡᱩᱜ ᱢᱮ, ᱦᱤᱡᱩᱜ ᱢᱮ, ᱥᱟᱯᱲᱟᱣ ᱜᱚᱫᱚᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱚᱱᱟ ᱞᱟᱜᱟᱣ ᱵᱟᱲᱟ ᱠᱟᱛᱮ ᱤᱧ ᱥᱟᱯᱲᱟᱣ ᱥᱟᱱᱟᱭᱤᱧ ᱠᱟᱱᱟ᱾ ᱪᱷᱤ ᱵᱟ, ᱪᱮᱫ ᱞᱮᱠᱟᱱ ᱞᱤᱯᱤᱥᱴᱤᱠ ᱠᱟᱱ ᱛᱟᱢᱟ? ᱞᱤᱯᱤᱥᱴᱤᱠ ᱢᱟ ᱱᱚᱜᱼᱚᱭ ᱱᱚᱜᱼᱚᱭ ᱞᱟᱜᱟᱣ ᱠᱟᱜ ᱢᱮ᱾ ᱫᱤᱱ ᱦᱤᱞᱳᱜ ᱯᱟᱣᱰᱟᱨ᱾ ᱱᱚᱣᱟ ᱢᱚᱡᱽ ᱢᱚᱡᱽ ᱠᱚᱲᱟ ᱠᱚ ᱞᱟᱹᱭ ᱠᱚ ᱵᱩᱡᱷᱟᱹᱣ᱾ ᱟᱢ ᱨᱮᱱ ᱜᱤᱫᱽᱨᱟᱹ ᱫᱚᱢ ᱤᱫᱤᱭᱟ? ᱜᱤᱫᱽᱨᱟᱹ ᱫᱚ ᱪᱤᱞᱤ ᱤᱫᱤᱭᱟ? ᱚᱱᱟ ᱫᱚ ᱜᱤᱫᱽᱨᱟᱹ ᱪᱤᱞᱤ ᱠᱚ ᱤᱫᱤᱭᱟ ᱢᱮᱱᱟ ᱦᱟᱸᱜ? ᱫᱟᱢᱮ ᱰᱟᱴᱟ ᱠᱚᱧ ᱞᱟᱜᱟᱣ ᱱᱟ᱾ ᱜᱟᱹᱰᱭᱟᱹ ᱨᱮ ᱥᱩᱱᱩᱢ ᱫᱚ ᱢᱮᱱᱟᱜ ᱜᱮᱭᱟ? ᱜᱟᱹᱰᱭᱟᱹ ᱫᱚ ᱪᱤᱠᱟᱹᱭᱮᱱᱟ? ᱠᱚᱲᱟ ᱠᱚᱣᱟᱜ ᱥᱟᱭᱠᱮᱞ ᱛᱮᱞᱟᱝ ᱪᱟᱞᱟᱜᱼᱟ᱾ ᱟᱫᱚ ᱱᱟ ᱜᱚᱴᱟ ᱛᱮ ᱦᱮᱡ ᱞᱮᱱᱠᱷᱟᱱ ᱫᱚ ᱵᱟᱭ ᱮᱜᱮᱨ ᱢᱮ? ᱪᱮᱫ ᱮᱜᱮᱨᱟ? ᱩᱱᱤ ᱫᱚ ᱛᱷᱚᱲᱟ ᱵᱚᱱ ᱧᱩᱭᱟ᱾ ᱧᱩᱭᱟ, ᱯᱷᱟᱞᱱᱟ ᱴᱷᱮᱱ ᱥᱮᱱ ᱞᱮᱱ᱾ ᱢᱮᱞᱟ ᱴᱟᱺᱰᱤ ᱫᱚ ᱱᱟ ᱪᱮᱫ ᱮ ᱠᱟᱛᱷᱟᱭᱟ? ᱠᱩᱞᱤ ᱞᱮᱠᱷᱟᱱ ᱢᱮᱞᱟ ᱴᱟᱺᱰᱤ ᱨᱤᱧ ᱪᱟᱞᱟᱣ ᱞᱮᱱᱟ᱾ ᱟᱫᱚ ᱦᱤᱱᱟᱹ, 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 ᱧᱮᱞᱚᱜ ᱠᱟᱱᱟ᱾ ᱟᱹᱰᱤ ᱢᱚᱡᱽ ᱧᱮᱞᱚᱜ ᱠᱟᱱᱟ ᱱᱚᱣᱟ᱾ ᱤᱱᱟᱹ ᱫᱤᱱ ᱥᱤᱨᱦᱟᱹ ᱨᱮ ᱠᱚᱞᱮ ᱵᱩᱜᱤ ᱛᱮ ᱠᱚᱲᱟ ᱠᱚ ᱦᱮᱡ ᱠᱚᱞᱮ ᱫᱮᱞᱟ, ᱫᱮᱞᱟ, ᱫᱮᱞᱟ᱾